ᱛᱮᱨᱟ, ᱠᱩᱫᱩᱢ ᱨᱮᱭᱟᱜ ᱠᱷᱚᱫ ᱫᱚ ᱫᱟᱜ ᱨᱮ ᱩᱱᱩᱢ ᱛᱩᱱᱩᱢ ᱞᱮᱠ ᱫᱚᱯᱮ ᱥᱮᱸᱫᱽᱨᱟᱭᱟ, ᱵᱟᱱᱟᱨ ᱛᱮᱯᱮ ᱪᱩᱯᱩᱫ ᱞᱮᱠᱷᱟᱱ ᱥᱟᱭᱠᱮᱞ ᱛᱤᱸᱜᱩ ᱛᱟᱯᱮ, ᱢᱩᱨᱩᱠ ᱛᱮᱯᱮ ᱞᱮᱵᱮᱫ ᱪᱟᱸᱫᱚ ᱥᱟᱭᱠᱮᱞ ᱪᱟᱞᱟ᱾ ᱛᱚ ᱜᱟᱛᱮ ᱠᱚ, ᱱᱤᱭᱟᱹ ᱵᱷᱤᱰᱤᱭᱳ ᱟᱯᱮ ᱥᱩᱨ ᱠᱷᱚᱱ ᱢᱩᱪᱟᱹᱫ ᱫᱷᱟᱹᱵᱤᱡ ᱧᱮᱞ ᱯᱮ, ᱪᱮᱫᱟᱜ ᱥᱮ ᱟᱹᱰᱤ ᱩᱛᱟᱹᱨ ᱨᱚᱢᱟᱱᱪᱚᱠᱚᱨ ᱵᱷᱤᱰᱤᱭᱳ ᱥᱤᱱ ᱠᱟᱱᱟ, ᱡᱟᱦᱟᱸ ᱠᱚ ᱢᱮᱛᱟᱜᱼᱟ ᱟᱯᱮ ᱫᱚ ᱦᱳ ᱥᱚᱢᱫᱷᱤ᱾ ᱦᱮᱸ ᱜᱟᱛᱮ ᱠᱚ, ᱟᱯᱮ ᱥᱟᱹᱨᱤ ᱯᱮ ᱟᱸᱡᱚᱢ ᱠᱟᱫᱟ, ᱟᱯᱮ ᱫᱚ ᱦᱳ ᱥᱚᱢᱫᱷᱤ᱾ ᱦᱮᱸ, ᱱᱤᱭᱟᱹ ᱫᱚ ᱠᱟᱱᱟ ᱜᱟᱛᱮ ᱠᱚ, ᱡᱟᱦᱟᱸᱭ ᱮᱠᱟᱨ ᱵᱤᱦᱟᱨ ᱨᱮᱱ ᱭᱟ ᱯᱷᱤᱨ ᱵᱤᱨ ᱫᱤᱥᱚᱢ ᱨᱮᱱ ᱡᱟᱦᱟᱸᱭ ᱯᱮ ᱵᱟᱞᱟᱭᱟ ᱠᱟᱱᱟ ᱭᱟ ᱯᱷᱤᱨ ᱯᱮ ᱵᱟᱯᱞᱟᱜ ᱠᱟᱱᱟ ᱠᱚᱲᱟ ᱠᱚ, ᱵᱤᱨ ᱫᱤᱥᱚᱢ ᱨᱮᱱ ᱵᱟᱞᱟ ᱠᱚᱲᱟ ᱠᱩᱲᱤ ᱠᱚ ᱞᱟᱹᱜᱤᱫ ᱫᱚ ᱟᱹᱰᱤ ᱨᱚᱢᱟᱱᱪᱚᱠᱚᱨ ᱵᱷᱤᱰᱤᱭᱳ ᱥᱤᱱ ᱠᱟᱱᱟ, ᱡᱟᱦᱟᱸ ᱫᱚᱠᱚ ᱢᱮᱛᱟᱜᱼᱟ ᱟᱯᱮ ᱫᱚ ᱦᱳ ᱵᱤᱨ ᱫᱤᱥᱚᱢ ᱨᱮᱱ ᱵᱟᱞᱟ ᱠᱩᱲᱤ ᱠᱟᱱᱟ ᱯᱮ, ᱜᱟᱡᱟᱲ ᱜᱟᱡᱟᱲ ᱛᱮ ᱯᱟᱴ ᱯᱟᱴ ᱪᱮᱫ ᱠᱚᱪᱚ ᱟᱨᱦᱚᱸ ᱯᱮ ᱪᱤᱠᱟᱹ ᱵᱟᱲᱟᱭᱟ᱾ ᱟᱹᱰᱤ ᱟᱭᱢᱟ ᱜᱟᱱ ᱠᱩᱫᱩᱢ ᱨᱮᱱᱟᱜ ᱛᱮᱞᱟ ᱟᱨ ᱛᱮᱞᱟ ᱠᱮ ᱥᱟᱶ ᱥᱟᱶ ᱥᱮᱨᱮᱧ ᱟᱹᱰᱤ ᱨᱚᱢᱟᱱᱪᱚᱠ ᱵᱷᱤᱰᱤᱭᱳ ᱢᱮᱱᱟᱜᱼᱟ, ᱡᱟᱦᱟᱸ ᱫᱚ ᱥᱴᱤᱯᱷᱮᱱ ᱫᱟᱫᱟᱣᱟᱜ ᱟᱲᱟᱝ ᱨᱮ ᱢᱮᱱᱟᱜᱼᱟ᱾ ᱳᱠᱮ, ᱛᱚ ᱫᱮᱞᱟ ᱞᱟᱝ ᱥᱮ ᱛᱷᱚᱲᱟ ᱥᱟ ᱥᱮᱨᱮᱧ ᱟᱸᱡᱚᱢᱟ, ᱤᱥᱠᱮ ᱵᱟᱫ ᱜᱟᱞᱢᱟᱨᱟᱣ ᱱᱤᱭᱟᱹ ᱠᱚ ᱵᱷᱤᱰᱤᱭᱳ ᱨᱮ ᱚᱠᱚᱭ ᱠᱚ ᱪᱮᱫ ᱞᱮᱠᱟ ᱠᱚ ᱠᱟᱹᱢᱤ ᱠᱮᱫᱟ ᱟᱨ ᱚᱠᱚᱭ ᱪᱮᱫ ᱞᱮᱠᱟ ᱠᱚ ᱪᱤᱠᱟᱹᱣ ᱠᱟᱫᱟ᱾ ᱳᱠᱮ᱾ ᱪᱚᱴᱨᱮ ᱵᱟᱝ ᱩᱰᱟᱹ ᱜᱟᱹᱰᱤ, ᱚᱛᱨᱮ ᱵᱟᱝ ᱢᱚᱴᱚᱨ ᱜᱟᱹᱰᱤ, ᱵᱟᱞᱟ ᱠᱚᱲᱟ ᱪᱟᱴᱨᱟ, ᱵᱩᱞᱩᱝ ᱵᱚᱫᱚᱞ ᱥᱟᱭᱠᱮᱞ ᱛᱟᱯᱮ ᱴᱟᱴᱨᱟ, ᱠᱩᱫᱩᱢ ᱨᱮᱭᱟᱜ ᱠᱷᱚᱫ ᱫᱚ ᱫᱟᱜ ᱨᱮ ᱩᱱᱩᱢ ᱛᱩᱱᱩᱢ ᱞᱮᱠ ᱫᱚᱯᱮ ᱥᱮᱸᱫᱽᱨᱟᱭᱟ, ᱵᱟᱱᱟᱨ ᱛᱮᱯᱮ ᱪᱩᱯᱩᱫ ᱞᱮᱠᱷᱟᱱ ᱥᱟᱭᱠᱮᱞ ᱛᱤᱸᱜᱩ ᱛᱟᱯᱮ, ᱢᱩᱨᱩᱠ ᱛᱮᱯᱮ ᱞᱮᱵᱮᱫ ᱪᱟᱸᱫᱚ ᱥᱟᱭᱠᱮᱞ ᱪᱟᱞᱟ᱾ ᱛᱚ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱥᱴᱳᱨᱤ ᱱᱤᱭᱟᱹ ᱰᱟᱭᱨᱮᱠᱴᱚᱨ ᱠᱟᱫ ᱛᱟᱵᱚᱱᱟ, ᱩᱱᱤ ᱠᱚᱫᱚ ᱱᱚᱣᱟ ᱢᱟᱨᱥᱟᱞ ᱢᱩᱨᱢᱩ ᱟᱨ ᱥᱭᱟᱢ ᱞᱟᱞ ᱱᱩᱠᱤᱱ ᱵᱟᱱᱟ ᱦᱚᱲ ᱛᱮᱠᱤᱱ ᱰᱟᱭᱨᱮᱠᱴᱚᱨ ᱠᱟᱫᱟ᱾ ᱳᱠᱮ, ᱥᱳ ᱯᱨᱚᱰᱭᱩᱥᱟᱨ ᱱᱤᱭᱟᱹ ᱵᱷᱤᱰᱤᱭᱳ ᱡᱮ ᱯᱚᱭᱥᱟ ᱠᱷᱚᱨᱪᱟ ᱱᱮ ᱠᱷᱚᱨᱪᱟ ᱪᱩᱠᱟᱹ ᱠᱟᱱᱟ, ᱠᱷᱚᱨᱪᱟ ᱠᱚ ᱨᱟᱢᱮᱥᱣᱚᱨ ᱴᱩᱰᱩ ᱟᱨ ᱦᱤᱨᱳ ᱛᱟᱦᱮᱱᱟ ᱠᱚ ᱥᱩᱨᱮᱱᱫᱟᱨ ᱴᱩᱰᱩ ᱟᱨ ᱱᱟᱛᱟᱥᱟ ᱢᱟᱨᱟᱱᱰᱤ, ᱱᱩᱠᱤᱱ ᱠᱤᱱ ᱵᱟᱱᱟ ᱦᱚᱲ ᱱᱚᱛᱮ ᱦᱤᱨᱳ ᱟᱨ ᱠᱚ ᱠᱟᱹᱢᱤ ᱠᱟᱱᱟ᱾ ᱳᱠᱮ, ᱥᱳ ᱞᱤᱨᱤᱠᱥ ᱤᱱᱟᱹ ᱵᱷᱤᱰᱤᱭᱳ ᱨᱚᱢᱟᱱᱪᱚᱠ ᱡᱟᱦᱟᱸ ᱥᱮᱨᱮᱧ ᱚᱞ ᱠᱟᱱᱟ ᱦᱟᱸᱥᱫᱟ ᱡᱤ ᱟᱨ ᱥᱮᱨᱮᱧ ᱠᱟᱫ ᱛᱟᱵᱚᱱᱟ ᱥᱴᱤᱯᱷᱮᱱ ᱫᱟᱫᱟ ᱟᱨ ᱵᱚᱵᱤᱛᱟ ᱢᱩᱨᱢᱩ᱾ ᱟᱹᱰᱤ ᱨᱚᱢᱟᱱᱪᱚᱠ ᱵᱷᱤᱰᱤᱭᱳ, ᱤᱥᱠᱮ ᱞᱤᱭᱮ ᱮᱠ ᱞᱟᱭᱤᱠ ᱛᱚ ᱵᱟᱱᱛᱟ ᱦᱟᱭ ᱭᱟᱨ᱾ ᱳᱠᱮ, ᱥᱳ ᱥᱮᱨᱮᱧ ᱥᱟᱶ ᱡᱟᱦᱟᱸᱭ ᱵᱟᱱᱟᱢ ᱠᱟᱫ ᱩᱱᱠᱩ ᱫᱚ ᱱᱚᱣᱟ ᱥᱴᱤᱯᱷᱮᱱ ᱫᱟᱫᱟ ᱟᱨ ᱯᱨᱤᱛᱚᱥ ᱢᱩᱨᱢᱩ, ᱩᱱᱠᱤᱱ ᱵᱟᱱᱟ ᱦᱚᱲ ᱛᱮᱠᱤᱱ ᱥᱮᱨᱮᱧ ᱠᱤᱱ ᱵᱟᱱᱟᱢ ᱠᱟᱫᱟ ᱥᱮᱨᱮᱧ ᱠᱮ ᱥᱟᱛ, ᱟᱨ ᱠᱮᱢᱮᱨᱟ ᱠᱟᱫ ᱛᱟᱵᱚᱱᱟ ᱡᱳᱥᱮᱯ ᱢᱩᱨᱢᱩ ᱟᱨ ᱮᱰᱤᱴ ᱠᱟᱫ ᱛᱟᱵᱚᱱᱟ ᱫᱮᱵᱽᱨᱟᱡᱽ ᱥᱚᱨᱮᱱ᱾ ᱳᱠᱮ, ᱛᱚ ᱜᱟᱛᱮ ᱠᱚ, ᱵᱷᱤᱰᱤᱭᱳ ᱪᱮᱫ ᱞᱮᱠᱟ ᱯᱮ ᱢᱚᱡᱽ ᱠᱷᱟᱱ ᱞᱟᱭᱤᱠ ᱯᱮ, ᱰᱤᱥᱞᱟᱭᱤᱠ ᱯᱮ, ᱟᱨ ᱦᱤᱡᱩᱜ ᱵᱚᱞᱮ ᱯᱮ ᱥᱟᱵᱥᱠᱨᱟᱭᱤᱵ ᱯᱮ ᱥᱟᱢᱱᱟ, ᱟᱨ ᱱᱤᱭᱟᱹ ᱨᱮᱱᱟᱜ ᱯᱷᱩᱞ ᱵᱷᱤᱰᱤᱭᱳ ᱦᱚᱸ ᱪᱮᱱᱮᱞ ᱨᱮ ᱯᱮ ᱧᱮᱞ ᱢᱟ᱾ Okay, thank you so much. ᱦᱟᱭ ᱨᱮ ᱵᱟᱪᱷᱟ ᱢᱚ᱾